ᱟᱹᱫᱤᱵᱟᱹᱥᱤᱭᱟᱜ ᱡᱟᱭᱜᱟ, ᱵᱷᱳᱴ ᱡᱚᱠᱷᱮᱡ ᱟᱹᱫᱤᱵᱟᱹᱥᱤᱭᱟᱜ ᱵᱷᱳᱴ, ᱟᱨ ᱵᱷᱳᱴ ᱛᱮ ᱚᱠᱚᱭ ᱡᱤᱛᱟᱹᱣ ᱟᱠᱟᱱᱟ? ᱟᱵᱚᱨᱮᱱ ᱦᱚᱲ ᱦᱚᱯᱚᱱ ᱦᱮᱢᱚᱱᱛ ᱥᱚᱨᱮᱱ ᱥᱚᱨᱠᱟᱨ᱾ ᱢᱮᱱᱠᱷᱟᱱ ᱦᱮᱢᱚᱱᱛ ᱥᱚᱨᱮᱱ ᱥᱚᱨᱠᱟᱨ ᱛᱮᱦᱮᱧ ᱟᱵᱚᱣᱟᱜ ᱵᱷᱳᱴ ᱞᱟᱦᱟᱨᱮ ᱟᱭᱢᱟ ᱞᱮᱠᱟ ᱟᱵᱚ ᱴᱷᱮᱱ ᱣᱟᱫᱟ ᱞᱮᱫᱟ, ᱤᱧ ᱯᱮ ᱡᱤᱛᱟᱹᱣ ᱞᱤᱧ ᱠᱷᱟᱱ ᱤᱧ ᱫᱚ ᱢᱟᱭᱟ ᱭᱳᱡᱚᱱᱟᱧ ᱮᱢᱟᱣᱟᱯᱮᱭᱟ᱾ ᱟᱵᱚ ᱱᱚᱝᱠᱟ ᱜᱮ ᱟᱱᱫᱳᱞᱚᱱ ᱟᱱᱫᱳᱞᱚᱱ ᱛᱮ, ᱢᱤᱪᱷᱤᱞ ᱢᱤᱪᱷᱤᱞ ᱛᱮ, ᱨᱮᱞᱤ ᱨᱮᱞᱤ ᱛᱮ, ᱵᱷᱟᱥᱚᱱ ᱵᱷᱟᱥᱚᱱ ᱛᱮ, ᱫᱩᱲᱩᱵ ᱫᱩᱲᱩᱵ ᱛᱮᱵᱚᱱ ᱫᱩᱲᱩᱵ ᱜᱚᱡ ᱩᱛᱟᱹᱨᱚᱜᱼᱟ, ᱢᱮᱱᱠᱷᱟᱱ ᱟᱵᱚᱣᱟᱜ ᱠᱟᱛᱷᱟ ᱟᱨ ᱟᱵᱚᱣᱟᱜ ᱥᱚᱢᱟᱡᱽ ᱫᱚ ᱵᱟᱝ ᱮ ᱵᱟᱧᱪᱟᱣᱟ ᱟᱨ ᱵᱟᱝ ᱮ ᱟᱸᱡᱚᱢᱟ᱾ ᱦᱩᱫᱤᱥ ᱫᱟᱲᱮᱭᱟᱜ ᱠᱟᱱᱟ ᱯᱮ ᱪᱮ ᱵᱚᱞᱮ ᱛᱤᱱᱟᱹᱜ ᱵᱩᱡᱷᱟᱹᱣᱟᱱ ᱠᱟᱛᱷᱟ ᱚᱸᱰᱮ ᱩᱱᱤ ᱫᱟᱫᱟ ᱦᱚᱲᱮ ᱨᱚᱲ ᱠᱟᱜᱼᱟ᱾ ᱛᱤᱱᱟᱹᱜ? 2500 ᱴᱟᱠᱟ᱾ 2500 ᱴᱟᱠᱟ ᱠᱟᱛᱮ ᱡᱚᱛᱚ ᱜᱚᱜᱚ ᱦᱚᱲ ᱠᱚ ᱯᱚᱭᱥᱟᱭ ᱮᱢᱟᱣᱟᱵᱚᱱᱟ᱾ ᱟᱨ ᱚᱠᱟ ᱫᱚ 5 ᱠᱤᱞᱳ ᱟᱱᱟᱡ ᱵᱚ ᱧᱟᱢᱮᱫ ᱛᱟᱦᱮᱸ, ᱚᱱᱟ ᱫᱚ 7 ᱠᱤᱞᱳᱭ ᱵᱟᱲᱦᱟᱣᱟ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱵᱷᱤᱰᱤᱭᱳ ᱯᱮ ᱧᱮᱞ ᱠᱮᱫᱟ ᱡᱮ ᱚᱠᱟ ᱞᱮᱠᱟ ᱩᱱᱤ ᱫᱟᱫᱟ ᱦᱚᱲ ᱚᱸᱰᱮ ᱟᱹᱰᱤ ᱟᱭᱢᱟ ᱜᱟᱱ ᱦᱚᱲ ᱱᱚᱝᱠᱟᱭ ᱵᱩᱡᱷᱟᱹᱣ ᱠᱚ ᱠᱟᱱᱟ ᱥᱮ ᱞᱟᱹᱭ ᱠᱚ ᱠᱟᱱᱟ ᱥᱮ ᱪᱮᱛᱚᱱᱟᱭ ᱮᱢᱟ ᱠᱚ ᱠᱟᱱᱟ᱾ ᱠᱟᱨᱚᱱ ᱪᱮᱫᱟᱜ ᱥᱮ ᱱᱚᱣᱟ ᱫᱚ ᱟᱵᱚ ᱪᱮᱛᱚᱱ ᱨᱮ ᱛᱟᱦᱮᱱ ᱫᱚᱨᱠᱟᱨ ᱛᱟᱵᱚᱱ ᱱᱤᱭᱟᱹ ᱴᱟᱭᱤᱢ ᱫᱚ᱾ ᱠᱟᱨᱚᱱ ᱪᱮᱫᱟᱜ ᱟᱯᱮ ᱯᱮ ᱵᱟᱲᱟᱭ ᱜᱮᱭᱟ, ᱟᱵᱚᱨᱮᱱ ᱡᱟᱦᱟᱸᱭ ᱦᱮᱢᱚᱱᱛ ᱥᱚᱨᱮᱱ ᱢᱮᱱᱟᱭᱟ, ᱡᱟᱦᱟᱸ ᱫᱚ ᱜᱩᱫᱤ ᱨᱮᱵᱚᱱ ᱫᱩᱲᱩᱵ ᱠᱟᱫᱮᱭᱟ, ᱵᱷᱳᱴ ᱤᱞᱮᱠᱥᱚᱱ ᱞᱟᱦᱟᱨᱮ ᱚᱠᱟ ᱚᱠᱟ ᱟᱵᱚ ᱴᱷᱮᱱ ᱣᱟᱫᱟ ᱞᱮᱫᱟ, ᱚᱱᱟ ᱣᱟᱫᱟ ᱱᱤᱛᱚᱝ ᱵᱟᱭ ᱯᱩᱨᱟᱹᱣᱮᱫ ᱠᱟᱱᱟ᱾ ᱟᱨ ᱱᱚᱣᱟ ᱡᱟᱦᱟᱸᱭ ᱢᱮᱱ ᱞᱮᱜᱼᱟ ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟ ᱫᱚ ᱮᱠᱵᱟᱨᱮ ᱜᱟᱞᱟᱛ ᱮ ᱢᱮᱱ ᱞᱮᱜᱼᱟ᱾ ᱠᱟᱨᱚᱱ ᱪᱮᱫᱟᱜ ᱥᱮ ᱟᱵᱚᱣᱟᱜ ᱫᱤᱥᱚᱢ ᱟᱵᱚᱣᱟᱜ ᱨᱟᱡᱽ ᱫᱚᱭ ᱢᱮᱱ ᱞᱮᱜᱼᱟ ᱱᱚᱣᱟ ᱠᱷᱟᱹᱛᱤᱨ ᱛᱮ ᱡᱮ ᱵᱚᱞᱮ ᱟᱭᱟᱜ ᱜᱚᱫᱤ ᱵᱟᱧᱪᱟᱣ ᱠᱷᱟᱹᱛᱤᱨ ᱛᱮ᱾ ᱡᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱫᱤᱥᱚᱢ ᱟᱵᱚᱣᱟᱜ ᱨᱟᱡᱽ ᱢᱚᱛᱞᱚᱵ ᱦᱩᱭᱩᱜᱚᱜ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱜᱮ ᱦᱩᱭᱩᱜ ᱫᱚᱨᱠᱟᱨ ᱠᱟᱱᱟ, ᱮᱴᱟᱜ ᱦᱚᱲᱟᱜ ᱫᱚ ᱵᱟᱝ᱾ ᱢᱮᱱᱠᱷᱟᱱ ᱱᱤᱛᱚᱝ ᱦᱟᱞ ᱯᱷᱤᱞᱦᱟᱞ ᱨᱮ ᱪᱮᱫ ᱧᱮᱞᱚᱜᱚᱜ ᱠᱟᱱᱟ ᱜᱟᱛᱮ ᱠᱚ, ᱟᱯᱮ ᱯᱮ ᱧᱮᱞᱮᱫ ᱠᱟᱱ ᱜᱮᱭᱟ ᱡᱮ ᱵᱚᱞᱮ ᱟᱵᱚᱣᱟᱜ ᱫᱤᱥᱚᱢ ᱨᱮ ᱪᱷᱟᱹᱛᱤᱠᱟᱜ ᱨᱟᱡᱽ ᱟᱨ ᱡᱚᱞᱦᱟᱣᱟᱜ ᱨᱟᱡᱽ, ᱱᱚᱣᱟ ᱜᱮ ᱧᱮᱞᱚᱜ ᱠᱟᱱᱟ ᱥᱮ? ᱦᱮᱸ ᱜᱟᱛᱮ ᱠᱚ, ᱱᱚᱣᱟ ᱜᱮ ᱦᱩᱭᱩᱜ ᱠᱟᱱᱟ ᱟᱵᱚ ᱥᱟᱶᱛᱮ, ᱱᱚᱝᱠᱟ ᱜᱮ ᱟᱵᱚ ᱥᱟᱶᱛᱮ ᱫᱟᱜᱟᱵᱟᱡᱤ ᱥᱮ ᱫᱷᱳᱠᱟᱵᱟᱡᱤ ᱠᱚ ᱮᱢᱮᱫ ᱠᱟᱱᱟ ᱱᱮᱛᱟ, ᱞᱟᱹᱴᱩ ᱞᱟᱹᱴᱩ ᱢᱚᱱᱛᱨᱤ, ᱟᱵᱚᱨᱮᱱ ᱥᱟᱱᱛᱟᱞ ᱦᱚᱯᱚᱱ ᱨᱮᱱ ᱜᱮ ᱢᱚᱱᱛᱨᱤ, ᱮᱢᱮᱞᱮ, ᱟᱭᱢᱟ ᱜᱚᱴᱮᱡ ᱱᱚᱝᱠᱟᱱ ᱞᱟᱹᱴᱩ ᱞᱟᱹᱴᱩ ᱯᱚᱫᱽ ᱨᱮ ᱢᱮᱱᱟᱜ ᱵᱟᱲᱟ ᱠᱚᱣᱟ, ᱢᱮᱱᱠᱷᱟᱱ ᱟᱵᱚ ᱥᱟᱱᱛᱟᱞ ᱥᱚᱢᱟᱡᱽ ᱨᱮᱱᱟᱜ ᱫᱚ ᱵᱟᱝ ᱠᱚ ᱧᱮᱞᱮᱫ ᱠᱟᱱᱟ ᱟᱨ ᱵᱟᱝ ᱠᱚ ᱠᱟᱹᱢᱤᱭᱮᱫ ᱠᱟᱱᱟ᱾ ᱛᱚ ᱯᱟᱹᱦᱤᱞ ᱨᱮ ᱟᱵᱚ ᱱᱩᱠᱩ ᱵᱟᱹᱭᱨᱤ ᱚᱠᱚᱭ ᱢᱮᱱᱟᱜ ᱠᱚᱣᱟ, ᱟᱵᱚᱨᱮᱱ ᱵᱟᱹᱭᱨᱤ ᱱᱩᱠᱩ ᱧᱮᱞ ᱴᱷᱤᱠ ᱩᱯᱨᱩᱢ ᱞᱟᱜᱟᱣ ᱵᱚᱱᱟ ᱡᱮ ᱟᱵᱚᱨᱮᱱ ᱵᱟᱹᱭᱨᱤ ᱚᱠᱚᱭ ᱠᱟᱱᱟ ᱠᱚ ᱢᱮᱱᱛᱮ, ᱟᱵᱚᱨᱮᱱ ᱥᱚᱛᱨᱩ ᱚᱠᱚᱭ ᱠᱟᱱᱟ ᱠᱚ ᱢᱮᱱᱛᱮ᱾ ᱢᱮᱱᱠᱷᱟᱱ ᱟᱵᱚ ᱫᱚ ᱢᱤᱫᱴᱮᱡ ᱞᱟᱹᱴᱩ ᱜᱟᱹᱞᱛᱤ ᱢᱮᱱᱟᱜ ᱛᱟᱵᱚᱱᱟ, ᱪᱮᱫ ᱟᱵᱚ ᱛᱷᱚᱲᱟ ᱜᱟᱱ ᱛᱮᱜᱮ ᱵᱚᱱ ᱮᱲᱮᱜᱼᱟ, ᱟᱨ ᱛᱷᱚᱲᱟ ᱜᱟᱱ ᱛᱮᱜᱮ ᱟᱵᱚ ᱵᱚᱱ ᱵᱩᱞᱟᱹᱣ ᱦᱚᱪᱚᱜᱼᱟ, ᱟᱨ ᱛᱷᱚᱲᱟ ᱜᱟᱱ ᱱᱟᱥᱮᱭᱟᱜ ᱪᱩᱵᱟᱹᱜ ᱟᱢ ᱠᱷᱟᱡ ᱟᱢ ᱩᱥᱟᱹᱨᱟ ᱜᱮᱢ ᱞᱟᱭᱤᱱ ᱨᱮᱢ ᱦᱮᱡ ᱜᱚᱫᱚᱜᱼᱟ ᱥᱮᱢ ᱯᱟᱴᱟᱣ ᱜᱚᱫᱚᱜᱼᱟ᱾ ᱱᱚᱝᱠᱟ ᱟᱭᱢᱟ ᱜᱟᱱ ᱦᱚᱲ ᱥᱚᱢᱟᱡᱽ ᱨᱮᱠᱚ ᱧᱮᱞ ᱟᱠᱟᱱᱟ᱾ ᱛᱮᱦᱮᱧ ᱱᱚᱣᱟ ᱠᱟᱛᱷᱟ ᱜᱤᱧ ᱵᱟᱲᱟᱭ ᱦᱚᱪᱚ ᱯᱮ ᱜᱟᱛᱮ ᱠᱚ, ᱱᱩᱭ ᱡᱟᱦᱟᱸᱭ ᱫᱟᱫᱟ ᱦᱚᱲ ᱯᱮ ᱧᱮᱞ ᱠᱮᱫᱮᱭᱟ, ᱟᱹᱰᱤ ᱢᱚᱡᱽ ᱚᱸᱰᱮ ᱵᱩᱡᱷᱟᱹᱣᱟᱫ ᱠᱚᱣᱟ ᱟᱨ ᱟᱹᱰᱤ ᱢᱚᱡᱽ ᱚᱸᱰᱮᱭ ᱵᱷᱟᱥᱚᱱ ᱠᱮᱫᱟ ᱥᱮ ᱞᱟᱹᱭᱟᱫ ᱠᱚᱣᱟ, ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟ ᱩᱱᱤ ᱫᱟᱫᱟ ᱦᱚᱲᱮ ᱞᱟᱹᱭ ᱠᱟᱜᱼᱟ᱾ ᱛᱮᱦᱮᱧ ᱫᱤᱥᱚᱢ ᱦᱚᱲ ᱪᱮᱫ ᱵᱚᱱ ᱪᱮᱠᱟ ᱠᱟᱱᱟ? ᱟᱵᱚᱣᱟᱜ ᱫᱤᱥᱚᱢ ᱛᱟᱦᱮᱱ ᱛᱩᱞᱩᱡ, ᱟᱵᱚᱣᱟᱜ ᱫᱤᱥᱚᱢ ᱢᱮᱱᱟᱜ ᱛᱩᱞᱩᱡ ᱟᱵᱚ ᱮᱴᱟᱜ ᱪᱷᱟᱹᱛᱤᱠ ᱡᱟᱹᱛ ᱴᱷᱮᱡ, ᱡᱚᱞᱦᱟ ᱡᱟᱹᱛ ᱴᱷᱮᱡ ᱟᱵᱚ ᱵᱚᱱ ᱮᱲᱮ ᱦᱚᱪᱚᱜ ᱠᱟᱱᱟ᱾ ᱟᱵᱚᱨᱮᱱ ᱱᱮᱛᱟ ᱢᱚᱱᱛᱨᱤ ᱥᱟᱱᱟᱢ ᱠᱚ ᱠᱤᱨᱤᱧ ᱪᱟᱵᱟᱭᱮᱫ ᱠᱚᱣᱟ᱾ ᱛᱚ ᱱᱚᱣᱟ ᱜᱤᱧ ᱵᱩᱡᱷᱟᱹᱣ ᱯᱮᱭᱟ ᱜᱟᱛᱮ ᱠᱚ, ᱱᱚᱣᱟ ᱜᱤᱧ ᱵᱟᱲᱟᱭ ᱦᱚᱪᱚ ᱯᱮᱭᱟ᱾ ᱵᱟᱱᱟ ᱦᱚᱲ ᱛᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱦᱮᱸ, ᱵᱷᱤᱰᱤᱭᱳ ᱢᱩᱪᱟᱹᱫ ᱦᱟᱹᱨᱤᱡ ᱚᱵᱚᱥᱥᱳᱭ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱟᱹᱦᱤᱞ ᱨᱮ ᱟᱵᱚ ᱵᱚᱱ ᱵᱟᱲᱟᱭᱟ ᱡᱮ ᱵᱚᱞᱮ ᱟᱵᱚᱨᱮᱱ ᱥᱚᱛᱨᱩ ᱚᱠᱚᱭ ᱠᱟᱱᱟ ᱠᱚ, ᱟᱵᱚᱨᱮᱱ ᱫᱩᱥᱢᱚᱱ ᱚᱠᱚᱭ ᱠᱟᱱᱟ ᱠᱚ᱾ ᱢᱮᱱᱠᱷᱟᱱ ᱪᱮᱫ ᱥᱚᱨᱠᱟᱨ ᱴᱷᱮᱱ ᱡᱟᱭᱜᱟ ᱢᱮᱱᱟᱜᱼᱟ? ᱨᱚᱲ ᱛᱟᱵᱚᱱ ᱯᱮ ᱦᱳ᱾ ᱦᱮᱢᱟᱱᱛ ᱥᱚᱨᱮᱱ ᱴᱷᱮᱱ ᱡᱟᱭᱜᱟ ᱢᱮᱱᱟᱜᱼᱟ? ᱦᱮᱢᱟᱱᱛ ᱥᱚᱨᱮᱱ ᱴᱷᱮᱱ ᱯᱚᱭᱥᱟ ᱢᱮᱱᱟᱜᱼᱟ? ᱚᱠᱚᱭᱟᱜ ᱯᱚᱭᱥᱟ ᱠᱟᱱᱟ? ᱚᱠᱚᱭᱟᱜ ᱡᱟᱭᱜᱟ ᱠᱟᱱᱟ? ᱯᱷᱤᱨ ᱟᱵᱚᱣᱟᱜ ᱡᱟᱭᱜᱟ ᱠᱟᱱ ᱠᱷᱟᱡ, ᱯᱷᱤᱨ ᱟᱵᱚᱣᱟᱜ ᱯᱚᱭᱥᱟ ᱠᱟᱱ ᱠᱷᱟᱡ, ᱪᱮᱫ ᱢᱟᱭᱟ ᱭᱳᱡᱽᱱᱟ ᱵᱚ ᱦᱟᱛᱟᱣᱟ? ᱦᱟᱛᱟᱣᱟ ᱵᱚ? ᱡᱟᱭᱜᱟ ᱵᱚ ᱮᱢᱟᱭᱟ? ᱦᱳᱭ, ᱦᱳᱭ, ᱱᱚᱣᱟ ᱠᱟᱛᱷᱟ ᱵᱮᱥ ᱛᱮ ᱫᱤᱥᱟᱹ ᱫᱚᱦᱚᱭ ᱛᱟᱵᱚᱱ ᱯᱮ᱾ ᱛᱮᱦᱮᱧ ᱫᱚ ᱢᱟᱭᱟ ᱭᱳᱡᱽᱱᱟ ᱞᱟᱹᱜᱤᱫ ᱯᱚᱭᱥᱟ ᱵᱟᱹᱱᱩᱜ ᱛᱟᱭᱟ ᱥᱚᱨᱠᱟᱨ ᱴᱷᱮᱱ᱾ ᱛᱮᱦᱮᱧ ᱟᱡ ᱨᱮᱱ ᱚᱠᱚᱭ ᱫᱚ ᱠᱟᱹᱢᱤ ᱠᱟᱱᱟ ᱠᱚ, ᱚᱠᱚᱭ ᱠᱚ ᱠᱟᱹᱢᱤ ᱦᱚᱲ ᱠᱟᱱᱟ, ᱱᱚᱣᱟ ᱛᱤᱱᱟᱹᱜ 12ᱴᱤ ᱵᱤᱵᱷᱟᱜᱽ ᱨᱮ ᱛᱤᱱᱟᱹᱜ ᱠᱟᱹᱢᱤ ᱦᱚᱲ ᱢᱮᱱᱟᱜ ᱠᱚᱣᱟ, ᱩᱱᱠᱩ ᱛᱤᱱ ᱫᱷᱟᱹᱵᱤᱡ ᱥᱟᱹᱦᱤ ᱨᱩᱯ ᱛᱮ ᱵᱮᱛᱚᱱ ᱵᱟᱭ ᱮᱢ ᱫᱟᱲᱮᱭᱟᱠᱚ ᱠᱟᱱᱟ, ᱩᱱᱤ ᱴᱷᱮᱱ ᱯᱚᱭᱥᱟ ᱵᱟᱹᱱᱩᱜᱼᱟ᱾ ᱚᱱᱟ ᱤᱭᱟᱹᱛᱮ ᱛᱮᱦᱮᱧ ᱫᱚ ᱟᱵᱚᱣᱟᱜ ᱡᱩᱢᱤ ᱟᱹᱠᱷᱨᱤᱧᱟ᱾ ᱚᱠᱚᱭ ᱴᱷᱮᱱ? ᱠᱳᱢᱯᱟᱱᱤ ᱴᱷᱮᱱ᱾ ᱠᱳᱢᱯᱟᱱᱤ ᱴᱷᱮᱱ ᱡᱩᱢᱤ ᱟᱹᱠᱷᱨᱤᱧᱟ ᱟᱨ ᱚᱱᱟ ᱠᱷᱚᱱ ᱴᱮᱠᱥ ᱮ ᱦᱟᱛᱟᱣᱟ ᱟᱨ ᱟᱯᱮ ᱢᱟᱭᱟ ᱭᱳᱡᱽᱱᱟ ᱮᱢᱟᱣ ᱯᱮᱭᱟ᱾ ᱪᱮᱫ ᱱᱚᱣᱟ ᱯᱮ ᱠᱩᱥᱤ ᱠᱟᱱ ᱜᱮᱭᱟ? ᱱᱚᱣᱟ ᱯᱮ ᱟᱸᱜᱚᱪ ᱜᱮᱭᱟ? ᱛᱮᱦᱮᱧ ᱮ ᱦᱮᱡ ᱞᱮᱱ ᱠᱷᱟᱡ ᱩᱱᱤ ᱪᱮᱫ ᱵᱚ ᱠᱩᱞᱤᱭᱮᱭᱟ ᱥᱚᱨᱠᱟᱨ? ᱨᱚᱲᱟ ᱯᱮ ᱥᱮ ᱵᱟᱝ? ᱛᱮᱦᱮᱧ ᱠᱷᱚᱡ ᱚᱱᱟᱛᱮ ᱟᱯᱮᱧ ᱪᱮᱛᱟᱣᱮᱫ ᱯᱮᱭᱟ, ᱱᱚᱣᱟ ᱰᱟᱠ ᱵᱟᱝᱞᱟ ᱨᱮᱭᱟᱜ ᱯᱚᱨᱤᱥᱚᱨ ᱨᱮ ᱤᱧ ᱚᱠᱚᱭ ᱠᱟᱱᱟ ᱯᱮ ᱧᱮᱞ ᱴᱷᱤᱠ ᱠᱟᱫᱤᱧ ᱜᱮᱭᱟ? ᱵᱟᱯᱮ ᱧᱮᱞ ᱴᱷᱤᱠ ᱠᱟᱫᱤᱧᱟ? ᱟᱪᱪᱷᱟᱧ ᱞᱟᱹᱭ ᱟᱯᱮᱭᱟ, ᱤᱧᱤᱧ ᱚᱠᱚᱭ ᱠᱟᱱᱟ, ᱤᱧᱤᱧ ᱞᱟᱹᱭ ᱟᱯᱮᱭᱟ᱾ ᱤᱧ ᱦᱚᱸ ᱱᱚᱣᱟ ᱵᱳᱨᱡᱩ ᱵᱞᱚᱠ ᱟᱱᱫᱟᱨ ᱨᱮᱱ ᱯᱟᱛᱷᱨᱟ ᱟᱛᱳ ᱨᱮᱱ ᱠᱟᱹᱱᱟᱹᱧ᱾ ᱤᱧ ᱫᱚ ᱯᱟᱛᱷᱨᱟ ᱟᱛᱳ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱱᱟᱨᱥᱤᱝ ᱢᱟᱨᱟᱱᱰᱤ᱾ ᱟᱨ ᱤᱧ ᱫᱚ ᱢᱤᱫᱴᱟᱝ ᱢᱟᱹᱡᱷᱤ ᱞᱮᱠᱟ ᱨᱩᱯ ᱛᱮᱠᱚ ᱵᱟᱪᱷᱟᱣ ᱠᱟᱫᱤᱧᱟ, ᱯᱟᱛᱷᱨᱟ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱚᱱᱟ ᱤᱭᱟᱹᱛᱮ ᱱᱚᱣᱟ ᱠᱟᱛᱷᱟ ᱟᱹᱰᱤ ᱠᱮᱴᱮᱡ ᱛᱮᱧ ᱨᱚᱲ ᱫᱟᱲᱮᱭᱟᱜ ᱠᱟᱱᱟ᱾ ᱮᱱᱛᱮ ᱥᱚᱨᱠᱟᱨ ᱟᱵᱚ ᱥᱚᱸᱜᱮ ᱟᱭᱢᱟ ᱞᱮᱠᱟ ᱫᱷᱳᱠᱟᱵᱟᱡᱮ ᱠᱟᱹᱢᱤ ᱟᱠᱟᱫᱟ᱾ ᱟᱫᱚ ᱚᱱᱟᱛᱮ ᱱᱩᱭ ᱫᱚ ᱦᱤᱡᱩᱜ ᱠᱟᱱ ᱫᱤᱱ ᱨᱮ ᱡᱚᱵᱟᱵ ᱵᱚ ᱮᱢᱟᱭ ᱥᱮ ᱵᱟᱝ? ᱜᱟᱹᱰᱤ ᱠᱷᱚᱡ ᱵᱚ ᱯᱷᱮᱰᱮᱭᱟ ᱥᱮ ᱵᱟᱝ? ᱱᱚᱣᱟ ᱴᱷᱤᱠ ᱛᱮ ᱫᱤᱥᱟᱹ ᱫᱚᱦᱚᱭ ᱛᱟᱵᱚᱱ ᱯᱮ᱾ ᱟᱨ ᱛᱮᱦᱮᱧ ᱚᱱᱟ ᱠᱚᱪᱟ ᱨᱮ, ᱦᱟᱱᱟ ᱵᱤᱨᱵᱚᱞ ᱠᱟᱱᱫᱚᱨ, ᱚᱱᱟ ᱠᱚᱪᱟ, ᱟᱨ ᱟᱵᱚ ᱱᱚᱣᱟ ᱪᱟᱹᱠᱫᱚᱦᱟ ᱡᱮᱴᱠᱮ ᱠᱩᱢᱟᱨᱤᱭᱟᱹ ᱠᱚᱪᱟ ᱨᱮᱱ ᱠᱚᱲᱟ ᱠᱚ ᱟᱨ ᱠᱩᱲᱤ ᱠᱚ ᱟᱹᱰᱤ ᱥᱟᱵᱫᱷᱟᱱ ᱛᱮ ᱛᱟᱦᱮᱱ ᱛᱟᱵᱚᱱ ᱯᱮ᱾ ᱟᱭᱢᱟ ᱞᱮᱠᱟᱱ ᱫᱟᱞᱟᱞ ᱠᱚ ᱪᱟᱞᱟᱜᱼᱟ ᱛᱮᱦᱮᱧ ᱟᱯᱮ ᱠᱚᱪᱟ ᱨᱮ, ᱟᱨ ᱟᱯᱮ ᱠᱚ ᱵᱷᱩᱞᱟᱹᱣ ᱯᱮᱭᱟ᱾ ᱟᱢ ᱫᱚ ᱛᱮᱦᱮᱧ ᱟᱢᱟᱜ ᱵᱚᱝᱥᱟ ᱵᱟᱹᱞᱤ ᱵᱮᱱᱟᱣ ᱠᱟᱛᱮ ᱮᱢᱚᱜ ᱢᱮ, ᱟᱢ ᱫᱚ ᱪᱟᱨ ᱪᱟᱠᱟ ᱞᱮ ᱮᱢᱟᱢᱟ, ᱟᱢ ᱫᱚ ᱩᱰᱟᱹᱜ ᱜᱟᱹᱰᱤ ᱨᱮᱢ ᱫᱮᱡᱚᱜᱼᱟ, ᱟᱢ ᱫᱚ ᱯᱟᱸᱪ ᱢᱟᱞᱟᱢ ᱵᱤᱞᱰᱤᱝᱟ, ᱟᱨ ᱚᱱᱠᱟ ᱞᱮᱠᱟᱛᱮ ᱟᱯᱮ ᱠᱚ ᱵᱷᱩᱞᱟᱹᱣ ᱯᱮᱭᱟ᱾ ᱡᱩᱫᱤ ᱟᱯᱮ ᱯᱮ ᱢᱤᱢᱤᱫ ᱦᱚᱲ ᱛᱮᱯᱮ ᱟᱹᱠᱷᱨᱤᱧᱮᱱ, ᱛᱚᱵᱮ ᱵᱟᱵᱚ ᱵᱟᱧᱪᱟᱣ ᱫᱟᱲᱮᱭᱟᱜᱼᱟ᱾ ᱱᱤᱭᱟᱹ ᱫᱚ ᱥᱟᱹᱨᱤᱭᱟᱜ ᱠᱟᱛᱷᱟ ᱠᱟᱱᱟ ᱵᱚᱭᱦᱟ᱾ ᱱᱚᱣᱟ ᱞᱮᱠᱟ ᱛᱮᱜᱮ ᱞᱟᱞ ᱢᱟᱹᱴᱤᱭᱟᱹ ᱨᱮ ᱧᱮᱞ ᱠᱚᱯᱮ, ᱫᱤᱦᱚᱨ ᱠᱟᱞᱚᱢ, ᱪᱮᱫ ᱠᱚ ᱢᱮᱛᱟᱜᱼᱟ, ᱛᱟᱞᱡᱷᱟᱹᱨᱤ ᱟᱛᱳ ᱨᱮ 10-12ᱴᱤ ᱡᱟᱢᱟ ᱵᱟᱱᱫᱤ ᱨᱮᱱ ᱦᱚᱲ ᱞᱟᱦᱟᱨᱮ ᱯᱟᱭᱥᱟ ᱠᱚ ᱦᱟᱛᱟᱣ ᱠᱮᱫᱟ, ᱛᱟᱭᱚᱢ ᱛᱮᱠᱚ ᱵᱤᱨᱳᱫᱷ ᱞᱮᱫ ᱜᱮᱭᱟ᱾ ᱚᱱᱟ ᱵᱤᱨᱳᱫᱷ ᱠᱟᱛᱷᱟ ᱵᱟᱭ ᱟᱸᱡᱚᱢ ᱞᱮᱫᱟ ᱠᱳᱢᱯᱟᱱᱤ, ᱩᱱᱠᱩ ᱠᱚ ᱫᱟᱞ ᱩᱲᱟᱹᱣ ᱠᱮᱫ ᱠᱚᱣᱟ᱾ ᱮᱱᱦᱚᱸ ᱠᱳᱢᱯᱟᱱᱤ ᱠᱚ ᱠᱷᱩᱞᱟᱹᱣ ᱠᱟᱫᱟ᱾ ᱟᱫᱚ ᱛᱮᱦᱮᱧ ᱚᱸᱰᱮ ᱠᱚ ᱪᱟᱵᱟ ᱠᱮᱫ ᱛᱮ ᱟᱨᱦᱚᱸ ᱛᱮᱦᱮᱧ ᱫᱚ ᱯᱟᱦᱟᱲᱯᱩᱨ ᱨᱮᱭᱟᱜ ᱢᱚᱣᱡᱟ ᱨᱮᱠᱚ ᱫᱮᱡ ᱟᱠᱟᱱᱟ᱾ ᱟᱫᱚ ᱛᱮᱦᱮᱧ ᱟᱵᱚ ᱵᱚ ᱛᱚᱵᱚ ᱵᱟᱧᱪᱟᱣᱟ ᱥᱮ ᱫᱤᱥᱚᱢ ᱦᱚᱸᱵᱚ ᱵᱟᱧᱪᱟᱣᱟ? ᱫᱤᱥᱚᱢ ᱦᱚᱸᱵᱚ ᱵᱟᱧᱪᱟᱣᱟ ᱛᱚ? ᱫᱤᱥᱚᱢ ᱵᱚ ᱵᱟᱧᱪᱟᱣ ᱠᱷᱟᱡ ᱱᱤᱭᱟᱹ ᱫᱤᱥᱟᱹ ᱠᱟᱛᱟ ᱵᱚᱱ ᱯᱮ᱾ ᱛᱮᱦᱮᱧ ᱢᱟ 20 ᱛᱟᱹᱨᱤᱠᱷ ᱠᱟᱱᱟ, ᱱᱤᱭᱟᱹ ᱦᱤᱡᱩᱜ ᱢᱟᱹᱦᱱᱟᱹ 30 ᱛᱟᱹᱨᱤᱠᱷ ᱦᱤᱞᱳᱜ ᱱᱚᱣᱟ ᱞᱟᱞᱢᱟᱹᱴᱤᱭᱟᱹ ᱨᱮᱭᱟᱜ ᱯᱟᱦᱟᱲᱯᱩᱨ ᱟᱛᱳ ᱨᱮ ᱱᱚᱝᱠᱟ ᱜᱮ ᱡᱚᱢᱠᱟᱣ ᱠᱟᱛᱮ ᱮᱱ ᱦᱤᱞᱳᱜ ᱫᱚ ᱯᱟᱭᱫᱟᱞ ᱫᱚ ᱵᱟᱝ, ᱜᱟᱹᱰᱤ ᱛᱮᱵᱚ ᱪᱟᱞᱟᱜᱼᱟ᱾ ᱟᱨ ᱚᱸᱰᱮ ᱠᱳᱢᱯᱟᱱᱤ ᱟᱨ ᱟᱵᱚᱨᱮᱱ ᱥᱚᱨᱠᱟᱨ ᱨᱮᱱ ᱯᱚᱫᱟᱫᱷᱤᱠᱟᱨᱤ, DC, SP ᱥᱚᱸᱜᱮ ᱚᱸᱰᱮ ᱥᱯᱚᱴ ᱨᱮ ᱜᱟᱞᱢᱟᱨᱟᱣ ᱦᱩᱭᱩᱜᱼᱟ᱾ ᱟᱵᱚᱣᱟᱜ ᱡᱟᱭᱜᱟ, ᱱᱚᱰᱮᱱᱟᱜ ᱡᱟᱭᱜᱟ ᱠᱤᱨᱤᱧᱚᱜᱼᱟ, ᱟᱹᱠᱷᱨᱤᱧᱚᱜᱼᱟ, ᱠᱳᱢᱯᱟᱱᱤ ᱦᱟᱛᱟᱣ ᱫᱟᱲᱮᱭᱟᱜᱼᱟ ᱠᱚ ᱥᱮ ᱵᱟᱠᱚ ᱦᱟᱛᱟᱣ ᱫᱟᱲᱮᱭᱟᱜᱼᱟ, ᱱᱚᱣᱟ ᱵᱟᱵᱚᱛ ᱨᱮ ᱚᱸᱰᱮ ᱵᱤᱥᱮᱥ ᱨᱩᱯ ᱨᱮ ᱜᱟᱞᱢᱟᱨᱟᱣ ᱦᱩᱭᱩᱜᱼᱟ᱾ ᱱᱚᱣᱟ ᱫᱤᱥᱟᱹ ᱫᱚᱦᱚ ᱠᱟᱛᱟ ᱵᱚᱱ ᱯᱮ᱾ ᱟᱵᱚ ᱫᱚ ᱱᱚᱰᱮᱱᱟᱜ ᱡᱩᱢᱤ ᱡᱟᱭᱜᱟ, ᱟᱵᱚ ᱫᱚ ᱱᱚᱣᱟ ᱡᱩᱢᱤ ᱡᱟᱭᱜᱟ ᱫᱚ, ᱟᱵᱚ ᱫᱚ ᱚᱠᱟ ᱨᱮᱵᱚ ᱡᱚᱱᱚᱢ ᱞᱮᱱᱟ ᱵᱟᱲᱟᱭ ᱜᱮᱭᱟ ᱵᱚ? ᱦᱚᱲ ᱦᱚᱯᱚᱱ ᱚᱠᱟ ᱨᱮᱵᱚ ᱡᱚᱱᱚᱢ ᱞᱮᱱᱟ? ᱵᱟᱵᱚ ᱵᱟᱰᱟᱭᱟ᱾ ᱟᱵᱚ ᱫᱚᱵᱚ ᱡᱚᱱᱚᱢ ᱞᱮᱱᱟ ᱦᱤᱦᱤᱲᱤ ᱯᱤᱯᱤᱲᱤ ᱨᱮ, ᱢᱮᱱᱠᱷᱟᱱ ᱦᱤᱦᱤᱲᱤ ᱯᱤᱯᱤᱲᱤ ᱚᱠᱟᱨᱮ ᱢᱮᱱᱟᱜᱼᱟ ᱱᱚᱣᱟ ᱵᱟᱵᱚ ᱵᱟᱰᱟᱭᱟ᱾ ᱞᱟᱜᱟᱣ ᱦᱚᱪᱚ ᱢᱮᱥᱮ ᱟᱢ ᱫᱚ᱾ ᱦᱤᱦᱤᱲᱤ ᱯᱤᱯᱤᱲᱤ ᱫᱚ ᱚᱠᱟ ᱫᱤᱥᱚᱢ ᱠᱟᱱᱟ ᱚᱱᱟ ᱫᱚ? ᱚᱸᱰᱮ ᱟᱵᱚ ᱫᱚᱵᱚ ᱡᱚᱱᱚᱢ ᱞᱮᱱᱟ, ᱟᱨ ᱚᱸᱰᱮ ᱠᱷᱚᱡ ᱫᱚ ᱚᱠᱚᱭ ᱞᱟᱜᱟ ᱠᱮᱫ ᱵᱚᱱᱟ? ᱢᱟᱱᱫᱷᱚ ᱥᱤᱝ ᱨᱟᱡᱽ᱾ ᱢᱟᱱᱫᱷᱚ ᱥᱤᱝ ᱨᱟᱡᱽ, ᱩᱱᱤ ᱵᱚᱛᱚᱨ ᱛᱮ, ᱡᱟᱹᱛ ᱵᱚᱛᱚᱨ ᱛᱮ, ᱡᱟᱹᱛ ᱱᱟᱥᱟᱜ ᱠᱟᱱ ᱠᱟᱨᱚᱱ ᱛᱮ ᱫᱤᱥᱚᱢ ᱵᱚ ᱟᱲᱟᱜ ᱜᱤᱰᱤ ᱠᱟᱛᱮ ᱚᱸᱰᱮ ᱠᱷᱚᱱ ᱱᱚᱰᱮ ᱵᱚ ᱦᱮᱡ ᱮᱱᱟ᱾ ᱡᱚᱛᱚ ᱠᱷᱚᱡ ᱞᱟᱦᱟ ᱨᱮᱫᱚ ᱚᱠᱟ ᱨᱮᱵᱚ ᱦᱮᱡ ᱞᱮᱱᱟ? ᱟᱵᱚ ᱫᱚ ᱱᱚᱛᱮ ᱵᱟᱝᱜᱟᱞ ᱨᱮᱭᱟᱜ ᱟᱲᱮ ᱥᱮᱫ ᱵᱤᱨᱵᱷᱩᱢ, ᱚᱱᱟ ᱠᱚᱨᱮ ᱵᱚ ᱦᱮᱡ ᱞᱮᱱᱟ᱾ ᱚᱸᱰᱮ ᱠᱷᱚᱱ ᱱᱚᱝᱠᱟ ᱛᱮᱵᱚ ᱟᱹᱪᱩᱨᱱᱟ, ᱱᱚᱛᱮ ᱠᱚ ᱰᱮᱨᱟᱭᱮᱱᱟ᱾ ᱡᱚᱛᱚ ᱠᱷᱚᱱ ᱞᱟᱦᱟᱨᱮ ᱜᱳᱰᱰᱟ ᱡᱮᱞᱟ ᱨᱮᱭᱟᱜ ᱥᱩᱱᱫᱚᱨ ᱯᱟᱦᱟᱲᱤ, ᱥᱩᱱᱫᱚᱨ ᱯᱟᱦᱟᱲᱤ ᱥᱟᱨᱚᱱᱤ, ᱚᱱᱛᱮ ᱨᱮᱵᱚ ᱰᱮᱨᱟ ᱞᱮᱱᱟ᱾ ᱚᱸᱰᱮ ᱜᱮ ᱢᱮᱱᱟᱜᱼᱟ ᱪᱤᱛᱨᱤ ᱜᱷᱩᱴᱩ ᱴᱟᱺᱰᱤ ᱫᱚ᱾ ᱚᱱᱟ ᱵᱤᱨ ᱵᱷᱤᱛᱨᱤ ᱪᱤᱛᱨᱤ ᱠᱩᱸᱰᱩ ᱴᱟᱺᱰᱤ ᱨᱮᱜᱮ ᱢᱚᱬᱮ ᱥᱤᱧ ᱢᱚᱬᱮ ᱧᱤᱫᱟᱹ ᱟᱵᱚ ᱚᱸᱰᱮ ᱪᱟᱭ ᱪᱟᱢᱯᱟ ᱜᱟᱲ ᱠᱷᱚᱱ ᱦᱮᱡ ᱠᱟᱛᱮ ᱫᱷᱚᱨᱚᱢ ᱠᱚ ᱵᱤᱪᱟᱹᱨ ᱞᱮᱫᱟ᱾ ᱠᱩᱧ ᱫᱟᱜ ᱨᱮ ᱵᱟᱦᱟ ᱠᱩᱞᱟᱹᱢ ᱠᱚ ᱩᱱᱩᱢ ᱞᱮᱫᱟ, ᱰᱚᱰᱤ ᱫᱟᱜ ᱨᱮ ᱜᱩᱲᱜᱩ ᱫᱷᱤᱨᱤ ᱠᱚ ᱪᱟᱯᱮ ᱞᱮᱫᱟ᱾ ᱚᱱᱠᱟ ᱫᱷᱚᱨᱚᱢ ᱠᱚ ᱵᱤᱪᱟᱹᱨ ᱞᱮᱫ ᱛᱟᱵᱚᱱᱟ᱾ ᱱᱚᱣᱟ ᱵᱤᱨ ᱫᱤᱥᱚᱢ ᱨᱮ ᱟᱛᱳ ᱴᱚᱞᱟ ᱠᱚ ᱵᱮᱱᱟᱣ ᱠᱮᱫᱟ, ᱥᱟᱹᱜᱩᱱ ᱴᱷᱤᱞᱤ ᱫᱟᱜ ᱠᱚ ᱫᱚᱦᱚ ᱠᱮᱫᱟ᱾ ᱟᱨ ᱚᱱᱟ ᱥᱟᱹᱜᱩᱱ ᱴᱷᱤᱞᱤ ᱫᱟᱜ ᱡᱩᱫᱤ ᱯᱮᱨᱮᱡ ᱜᱮ ᱟᱸᱜᱟ ᱞᱮᱱ ᱠᱷᱟᱡ, ᱚᱸᱰᱮ ᱫᱚ ᱢᱟᱹᱡᱷᱤ ᱛᱷᱟᱱ ᱠᱚ ᱵᱮᱱᱟᱣ ᱠᱮᱫ ᱛᱟᱵᱚᱱᱟ᱾ ᱱᱚᱝᱠᱟ ᱯᱨᱚᱠᱨᱤᱭᱟ ᱠᱟᱛᱮ ᱟᱵᱚ ᱱᱚᱣᱟ ᱵᱤᱨ ᱫᱤᱥᱚᱢ ᱨᱮᱵᱚ ᱰᱮᱨᱟᱣ ᱟᱠᱟᱱᱟ᱾ ᱟᱨ ᱚᱸᱰᱮ ᱰᱮᱨᱟ ᱠᱟᱛᱮ ᱱᱚᱰᱮᱱ ᱠᱚ ᱠᱩᱞ ᱠᱟᱹᱨᱩ ᱞᱟᱜᱟ ᱠᱟᱛᱮ ᱵᱤᱨ ᱵᱩᱨᱩ ᱩᱛᱟᱹᱨ ᱠᱟᱛᱮ ᱟᱵᱚᱨᱮᱱ ᱡᱟᱭ ᱫᱟᱫᱟ ᱵᱟᱵᱟ ᱦᱟᱲᱟᱢ ᱛᱟᱠᱚ ᱱᱚᱰᱮ ᱡᱩᱢᱤ ᱡᱟᱭᱜᱟ ᱠᱚ ᱵᱮᱱᱟᱣᱟᱫ ᱵᱚᱱᱟ᱾ ᱟᱨ ᱛᱮᱦᱮᱧ ᱫᱚ ᱱᱚᱜᱼᱚᱭ ᱧᱮᱞ ᱯᱮ, ᱠᱷᱮᱨᱣᱟ, ᱵᱚᱲᱤᱭᱟᱹ, ᱱᱚᱛᱮ ᱪᱮᱫ ᱠᱚ ᱢᱮᱛᱟᱜ ᱠᱟᱱᱟ, ᱵᱤᱡᱯᱩᱨᱟᱹ, ᱵᱟᱹᱞᱤᱰᱤ ᱟᱨ ᱡᱩᱨᱩᱞ, ᱱᱩᱠᱩ ᱫᱚ ᱛᱟᱦᱟᱥ ᱱᱟᱦᱟᱥ ᱡᱟᱭᱜᱟ ᱠᱚ ᱟᱹᱠᱷᱨᱤᱧ ᱜᱤᱰᱤ ᱠᱟᱜ ᱠᱟᱱᱟ᱾ ᱟᱫᱚ ᱩᱱᱠᱩ ᱦᱚᱲ ᱚᱠᱚᱭ ᱠᱚ ᱟᱹᱠᱷᱨᱤᱧ ᱫᱟ? ᱪᱮᱫ ᱱᱩᱠᱩ ᱫᱚ ᱟᱠᱚ ᱠᱚ ᱡᱩᱢᱤ ᱡᱟᱭᱜᱟ ᱞᱮᱫᱟ? ᱚᱱᱟᱛᱮ ᱱᱩᱠᱩ ᱫᱚ ᱦᱟᱹᱥᱩ ᱵᱟᱠᱚ ᱵᱩᱡᱷᱟᱹᱣ ᱫᱟ᱾ ᱛᱮᱦᱮᱧ ᱫᱚ ᱡᱩᱨᱩᱞ ᱨᱮᱵᱚ ᱧᱮᱞ ᱠᱤᱱᱟ, ᱥᱤᱫᱟᱹ ᱠᱟᱹᱱᱦᱩ ᱢᱩᱨᱛᱤ ᱠᱚ ᱵᱮᱱᱟᱣ ᱟᱠᱟᱫ ᱠᱤᱱᱟ, ᱩᱱᱠᱤᱱ ᱫᱚᱠᱚ ᱯᱩᱡᱟᱹ ᱟᱹᱠᱤᱱ ᱠᱟᱱᱟ᱾ ᱟᱨ ᱡᱟᱭᱜᱟ ᱫᱚ ᱫᱤᱱᱟᱹᱢ ᱫᱤᱱ ᱠᱚ ᱟᱹᱠᱷᱨᱤᱧ ᱫᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ ᱱᱚᱣᱟ᱾ ᱦᱩᱫᱤᱥ ᱫᱚᱦᱚᱭ ᱛᱟᱵᱚᱱ ᱯᱮ, ᱡᱩᱨᱩᱞ ᱦᱚᱲ ᱫᱚ ᱥᱤᱫᱟᱹ ᱠᱟᱹᱱᱦᱩ ᱵᱮᱱᱟᱣ ᱠᱤᱱ ᱞᱟᱹᱜᱤᱫ ᱞᱟᱡᱟᱣ ᱥᱚᱨᱚᱢ ᱦᱩᱭᱩᱜ ᱡᱟᱹᱨᱩᱲ ᱛᱟᱦᱮᱸ ᱠᱟᱱ ᱛᱟᱠᱚᱣᱟ᱾ ᱩᱱᱠᱩ ᱫᱚ ᱥᱤᱫᱩ ᱠᱟᱹᱱᱦᱩ ᱢᱩᱨᱛᱤ ᱵᱮᱱᱟᱣ ᱠᱟᱛᱮ ᱩᱱᱠᱤᱱ ᱠᱚ ᱚᱯᱚᱢᱟᱱᱮᱫ ᱠᱤᱱᱟ, ᱨᱳᱡᱽ ᱦᱤᱞᱳᱜ ᱡᱩᱢᱤ ᱠᱚ ᱟᱹᱠᱷᱨᱤᱧ ᱮᱫᱟ᱾ ᱱᱚᱣᱟ ᱟᱹᱰᱤ ᱥᱚᱲᱭᱚᱱᱛᱨᱚ ᱠᱟᱱᱟ ᱠᱚ᱾ ᱛᱮᱦᱮᱧ ᱱᱚᱣᱟ ᱠᱷᱚᱱ ᱟᱵᱚ ᱵᱚ ᱵᱟᱧᱪᱟᱣᱟ ᱥᱮ ᱵᱟᱵᱚ ᱵᱟᱧᱪᱟᱣᱟ? ᱨᱚᱠᱟᱣ ᱜᱮᱭᱟ ᱵᱚ᱾ ᱡᱚᱛᱚ ᱢᱟᱹᱡᱷᱤ ᱠᱚᱵᱚ ᱦᱚᱦᱚ ᱟᱠᱚᱣᱟ ᱟᱨ ᱩᱱᱠᱩ ᱵᱚ ᱠᱩᱞᱤ ᱠᱚᱣᱟ, ᱟᱢᱟᱜ ᱢᱚᱣᱡᱟ ᱨᱮ ᱚᱠᱟᱴᱟᱜ ᱟᱫᱷᱟᱨ ᱛᱮ ᱟᱢ ᱡᱩᱢᱤᱢ ᱟᱹᱠᱷᱨᱤᱧ ᱦᱚᱪᱚᱭᱮᱫ ᱠᱚᱣᱟ, ᱱᱚᱣᱟ ᱨᱮᱭᱟᱜ ᱡᱚᱵᱟᱵ ᱮᱢᱚᱜ ᱢᱮ᱾ ᱟᱨ ᱱᱚᱣᱟ ᱨᱮᱭᱟᱜ ᱡᱚᱵᱟᱵ ᱵᱟᱢ ᱮᱢᱚᱜ ᱠᱷᱟᱡ, ᱟᱢ ᱢᱟᱹᱡᱷᱤ ᱦᱟᱲᱟᱢ ᱨᱮᱭᱟᱜ ᱤᱥᱛᱤᱯᱷᱟ ᱮᱢ ᱢᱮ᱾ ᱚᱸᱰᱮ ᱮᱴᱟᱜ ᱠᱚ ᱢᱟᱹᱡᱷᱤ ᱵᱚ ᱵᱮᱱᱟᱣ ᱠᱚᱣᱟ, ᱩᱱᱠᱩ ᱚᱸᱰᱮ ᱡᱟᱭᱜᱟ ᱠᱚ ᱨᱩᱠᱷᱤᱭᱟᱹᱭᱟ᱾ ᱪᱮᱫ ᱟᱵᱚ ᱠᱟᱹᱢᱤᱭᱟ ᱥᱮ ᱵᱟᱝ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱯᱮ ᱵᱟᱲᱟᱭ ᱠᱮᱫᱟ, ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱩᱱᱤ ᱫᱟᱫᱟ ᱦᱚᱲ ᱟᱹᱰᱤ ᱵᱩᱡᱷᱟᱹᱣᱟᱱ ᱠᱟᱛᱷᱟᱭ ᱨᱚᱲ ᱠᱮᱫᱟ, ᱟᱹᱰᱤ ᱜᱩᱱᱟᱹᱱᱚᱜ ᱞᱮᱠᱟᱱ ᱠᱟᱛᱷᱟᱭ ᱨᱚᱲ ᱠᱮᱫᱟ, ᱡᱮ ᱵᱚᱞᱮ ᱟᱵᱚᱣᱟᱜ ᱫᱤᱥᱚᱢ, ᱟᱵᱚᱣᱟᱜ ᱨᱟᱡᱽ ᱦᱩᱭ ᱠᱟᱛᱮ ᱱᱟᱦᱟᱜ ᱛᱮᱦᱮᱧ ᱟᱵᱚ ᱱᱚᱜᱼᱚ ᱱᱚᱝᱠᱟ ᱵᱚᱱ ᱡᱟᱞᱟᱣ ᱦᱚᱪᱚᱜ ᱠᱟᱱᱟ ᱵᱚᱱ, ᱱᱚᱝᱠᱟ ᱵᱚᱱ ᱠᱚᱪᱞᱚᱱ ᱦᱚᱪᱚᱜ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ ᱦᱩᱭ ᱠᱟᱛᱮ ᱛᱮᱦᱮᱧ ᱟᱵᱚ ᱪᱮᱛᱟᱱ ᱨᱮ ᱚᱱᱱᱟᱭ, ᱚᱛᱛᱟᱪᱟᱨ, ᱴᱚᱨᱪᱟᱨ, ᱟᱭᱢᱟ ᱨᱚᱠᱚᱢ ᱠᱚᱪᱞᱚᱱᱮᱫ ᱵᱚᱱᱟ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚᱵᱮ ᱱᱩᱱᱟᱹᱜ ᱜᱟᱱ ᱵᱟᱲᱟᱭ ᱠᱟᱛᱮ ᱨᱮᱦᱚᱸ ᱟᱵᱚ ᱦᱮᱢᱚᱱᱛ ᱥᱚᱨᱮᱱ, ᱦᱮᱢᱚᱱᱛ ᱥᱚᱨᱠᱟᱨ ᱜᱮᱵᱚᱱ ᱪᱩᱱᱟᱹᱣ ᱫᱮ ᱠᱟᱱᱟ᱾ ᱪᱮᱫᱟᱜ? ᱱᱚᱣᱟ ᱫᱚ ᱜᱟᱹᱞᱛᱤ ᱫᱚ ᱚᱠᱚᱭᱟᱜ ᱠᱟᱱᱟ? ᱥᱚᱢᱯᱩᱨᱱᱚ ᱜᱟᱹᱞᱛᱤ ᱱᱚᱣᱟ ᱫᱚ ᱟᱵᱚᱣᱟᱜ ᱠᱟᱱᱟ᱾ ᱛᱚ ᱦᱮᱸ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾